ᱜᱟᱛᱮ ᱠᱚ, ᱟᱯᱮ ᱠᱚ ᱛᱟᱞᱟᱛᱮᱧ ᱟᱹᱜᱩ ᱥᱮᱴᱮᱨ ᱟᱠᱟᱫᱼᱟ ᱱᱟᱣᱟ ᱯᱨᱳᱢᱳ ᱵᱷᱤᱰᱤᱭᱳ ᱵᱟᱨᱮᱛᱮ᱾ ᱱᱚᱣᱟ ᱯᱨᱳᱢᱳ ᱵᱷᱤᱰᱤᱭᱳ ᱨᱮᱱᱟᱜ ᱧᱩᱛᱩᱢ ᱫᱚ ᱦᱩᱭᱩᱜ ᱠᱟᱱᱟ ᱵᱷᱟᱝᱣᱟ ᱢᱟᱛᱟᱞ ᱜᱷᱟᱨ ᱡᱟᱶᱟᱭ᱾ ᱱᱚᱣᱟ ᱯᱨᱳᱢᱳ ᱵᱷᱤᱰᱤᱭᱳ ᱫᱚᱠᱚ ᱨᱤᱞᱤᱡᱽ ᱟᱠᱟᱫᱼᱟ ᱚᱱᱛᱚᱨ ᱛᱚᱱᱚᱨ ᱚᱯᱷᱤᱥᱤᱭᱟᱞ ᱭᱩᱴᱩᱵᱽ ᱪᱮᱱᱮᱞ ᱨᱮ᱾ ᱱᱚᱣᱟ ᱵᱷᱤᱰᱤᱭᱳ ᱨᱮᱱ ᱥᱴᱟᱨ ᱠᱟᱥᱴ ᱫᱚᱠᱤᱱ ᱦᱩᱭᱩᱜ ᱠᱟᱱᱟ ᱥᱚᱱᱛᱳᱥᱤᱱᱤ ᱵᱮᱥᱨᱟ ᱟᱨ ᱞᱚᱞᱤᱱ ᱠᱤᱥᱠᱩ ᱛᱟᱹᱠᱤᱱ᱾ ᱱᱚᱣᱟ ᱵᱷᱤᱰᱤᱭᱳ ᱨᱮᱱ ᱯᱨᱚᱰᱭᱩᱥᱟᱨ ᱜᱚᱢᱠᱮ ᱛᱟᱠᱚ ᱫᱚ ᱟᱹᱰᱤ ᱜᱮᱠᱚ ᱥᱟᱸᱜᱮᱭᱟ, ᱡᱟᱦᱟᱸᱭ ᱟᱵᱚ ᱠᱚ ᱛᱟᱞᱟ ᱛᱮᱠᱚ ᱟᱹᱜᱩ ᱥᱮᱴᱮᱨ ᱟᱠᱟᱫᱼᱟ᱾ ᱩᱱᱠᱩ ᱫᱚᱠᱚ ᱦᱩᱭᱩᱜ ᱠᱟᱱᱟ ᱚᱨᱵᱤᱱᱫ ᱵᱮᱥᱨᱟ, ᱟᱱᱤᱥ ᱵᱮᱥᱨᱟ, ᱮᱢ ᱴᱩᱰᱩ, ᱥᱩᱱᱤᱛᱟ ᱢᱟᱨᱟᱱᱰᱤ, ᱥᱟᱭᱢᱚᱱ ᱥᱚᱨᱮᱱ, ᱚᱱᱤᱞ ᱢᱟᱨᱟᱱᱰᱤ, ᱨᱟᱡᱮᱥ ᱠᱤᱥᱠᱩ ᱟᱨ ᱥᱚᱧᱡᱚᱭ ᱢᱟᱨᱟᱱᱰᱤ ᱛᱟᱠᱚ᱾ ᱢᱟᱱᱮ ᱫᱚ ᱟᱴ ᱡᱚᱱ ᱟᱠᱚ᱾ ᱢᱮᱱᱮᱡᱟᱨ ᱫᱚᱠᱤᱱ ᱦᱩᱭᱩᱜ ᱠᱟᱱᱟ ᱟᱱᱤᱥ ᱵᱮᱥᱨᱟ ᱟᱨ ᱥᱤᱱᱮᱢᱟᱴᱳᱜᱨᱟᱯᱷᱤ ᱯᱞᱟᱥ ᱮᱰᱤᱴ ᱟᱨ ᱰᱤᱳᱯᱤ ᱫᱚᱠᱤᱱ ᱦᱩᱭᱩᱜ ᱠᱟᱱᱟ ᱟᱨ ᱟᱨ ᱴᱩᱰᱩ᱾ ᱮᱰᱵᱷᱟᱭᱡᱟᱨ ᱡᱚᱭᱮᱱ ᱢᱟᱨᱟᱱᱰᱤ ᱟᱨ ᱮᱨᱣᱤᱱ ᱵᱮᱥᱨᱟ ᱛᱟᱹᱠᱤᱱ ᱠᱟᱱᱟ ᱠᱤᱱ᱾ ᱱᱚᱣᱟ ᱥᱮᱨᱮᱧ ᱫᱚᱠᱤᱱ ᱥᱮᱨᱮᱧ ᱟᱠᱟᱫᱼᱟ ᱨᱟᱡᱩ ᱟᱨ ᱵᱟᱵᱤᱛᱟ ᱛᱟᱹᱠᱤᱱ᱾ ᱵᱟᱜᱟᱱ ᱵᱟᱦᱟ ᱤᱧ ᱯᱟᱜᱽᱞᱟ ᱵᱷᱟᱣᱟᱨ ᱛᱤᱧ᱾ ᱱᱚᱣᱟ ᱯᱨᱳᱢᱳ ᱵᱷᱤᱰᱤᱭᱳ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱜᱟᱱ ᱵᱟᱦᱟ᱾ ᱥᱴᱟᱨ ᱠᱟᱥᱴ ᱫᱚᱠᱤᱱ ᱦᱩᱭᱩᱜ ᱠᱟᱱᱟ ᱟᱨᱥ ᱴᱩᱰᱩ ᱟᱨ ᱢᱤᱛᱟ ᱛᱟᱹᱠᱤᱱ᱾ ᱥᱚᱛᱭᱟ ᱜᱚᱴᱥᱟ ᱚᱯᱷᱤᱥᱤᱭᱟᱞ ᱭᱩᱴᱩᱵᱽ ᱪᱮᱱᱮᱞ ᱨᱮ ᱱᱚᱣᱟ ᱵᱷᱤᱰᱤᱭᱳ ᱫᱚᱵᱚᱱ ᱧᱮᱞ ᱧᱟᱢᱟ᱾ ᱰᱟᱭᱨᱮᱠᱴᱚᱨ ᱜᱚᱢᱠᱮ ᱫᱚᱠᱤᱱ ᱦᱩᱭᱩᱜ ᱠᱟᱱᱟ ᱟᱨ ᱥᱤ ᱴᱩᱰᱩ᱾ ᱱᱚᱣᱟ ᱥᱮᱨᱮᱧ ᱫᱚᱠᱤᱱ ᱥᱮᱨᱮᱧ ᱟᱠᱟᱫᱼᱟ ᱫᱟᱫᱟ ᱵᱟᱥᱩᱫᱮᱵ ᱟᱨ ᱯᱚᱨᱟᱭᱱᱤ ᱛᱟᱹᱠᱤᱱ᱾ ᱱᱚᱣᱟ ᱞᱤᱨᱤᱠᱥ ᱥᱮᱨᱮᱧ ᱫᱚᱠᱤᱱ ᱚᱞ ᱟᱠᱟᱫᱼᱟ ᱩᱫᱷᱟᱨᱟᱱ ᱦᱟᱸᱥᱫᱟ ᱛᱟᱹᱠᱤᱱ᱾ ᱛᱷᱚᱢᱟᱥ ᱵᱟᱥᱠᱮ ᱛᱟᱹᱠᱤᱱᱟᱜ ᱨᱩ ᱨᱟᱦᱟ ᱛᱮ ᱜᱟᱵᱟᱱ ᱟᱠᱟᱱᱟ ᱱᱚᱣᱟ ᱥᱮᱨᱮᱧ ᱫᱚ᱾ ᱱᱚᱣᱟ ᱮᱞᱵᱟᱢ ᱵᱷᱤᱰᱤᱭᱳ ᱫᱚᱠᱚ ᱨᱮᱠᱚᱨᱰ ᱟᱠᱟᱫᱼᱟ ᱟᱨ ᱯᱤ ᱚᱰᱤᱭᱳ ᱵᱟᱨᱤᱯᱟᱫᱟ ᱨᱮ᱾ ᱟᱨ ᱱᱚᱣᱟ ᱵᱷᱤᱰᱤᱭᱳ ᱫᱚ ᱟᱵᱚ ᱠᱚ ᱛᱟᱞᱟ ᱛᱮᱠᱤᱱ ᱟᱹᱜᱩ ᱥᱮᱴᱮᱨ ᱟᱠᱟᱫᱼᱟ, ᱢᱟᱱᱮ ᱫᱚ ᱯᱨᱚᱰᱭᱩᱥᱟᱨ ᱜᱚᱢᱠᱮ ᱫᱚᱠᱤᱱ ᱦᱩᱭᱩᱜ ᱠᱟᱱᱟ ᱥᱟᱛᱭᱟ ᱥᱤᱝ᱾ ᱮᱛᱚᱢ ᱠᱚᱧᱮ ᱵᱩᱨᱩ ᱫᱷᱟᱥᱱᱟ, ᱥᱚᱠᱚᱲ ᱵᱚᱠᱚᱲ ᱡᱤᱭᱟᱹᱲ ᱡᱷᱟᱨᱱᱟ᱾ ᱱᱚᱣᱟ ᱯᱨᱳᱢᱳ ᱵᱷᱤᱰᱤᱭᱳ ᱨᱮᱱᱟᱜ ᱧᱩᱛᱩᱢ ᱫᱚ ᱦᱩᱭᱩᱜ ᱠᱟᱱᱟ ᱵᱩᱨᱩ ᱫᱷᱟᱥᱱᱟ᱾ ᱱᱚᱣᱟ ᱯᱨᱳᱢᱳ ᱵᱷᱤᱰᱤᱭᱳ ᱫᱚ ᱥᱟᱨᱚ ᱢᱤᱨᱩ ᱢᱤᱭᱩᱡᱤᱠ ᱭᱩᱴᱩᱵᱽ ᱪᱮᱱᱮᱞ ᱨᱮᱵᱚᱱ ᱧᱮᱞ ᱧᱟᱢᱟ᱾ ᱥᱴᱟᱨ ᱠᱟᱥᱴ ᱫᱚᱠᱤᱱ ᱦᱩᱭᱩᱜ ᱠᱟᱱᱟ ᱨᱟᱡᱮᱱᱫᱨᱚ ᱟᱨ ᱢᱟᱥᱩᱢ᱾ ᱱᱚᱣᱟ ᱥᱮᱨᱮᱧ ᱫᱚᱠᱤᱱ ᱥᱮᱨᱮᱧ ᱟᱠᱟᱫᱼᱟ ᱯᱨᱚᱯᱷᱩᱞᱞᱚ ᱟᱨ ᱱᱤᱨᱢᱚᱞᱟ ᱛᱟᱹᱠᱤᱱ᱾ ᱯᱨᱚᱰᱭᱩᱥᱟᱨ ᱜᱚᱢᱠᱮ ᱫᱚᱠᱤᱱ ᱦᱩᱭᱩᱜ ᱠᱟᱱᱟ ᱥᱟᱢᱨᱟᱴ ᱴᱩᱰᱩ, ᱡᱟᱦᱟᱸᱭ ᱟᱵᱚ ᱠᱚ ᱛᱟᱞᱟ ᱛᱮᱠᱤᱱ ᱟᱹᱜᱩ ᱠᱚ ᱥᱮᱴᱮᱨ ᱟᱠᱟᱫᱼᱟ᱾ ᱱᱚᱣᱟ ᱮᱞᱵᱟᱢ ᱵᱷᱤᱰᱤᱭᱳ ᱨᱮᱱᱟᱜ ᱥᱮᱨᱮᱧ ᱫᱚᱠᱤᱱ ᱚᱞ ᱟᱠᱟᱫᱼᱟ, ᱢᱟᱱᱮ ᱞᱤᱨᱤᱠᱥ ᱜᱚᱢᱠᱮ ᱫᱚᱠᱤᱱ ᱦᱩᱭᱩᱜ ᱠᱟᱱᱟ ᱨᱟᱢᱟᱭ ᱢᱩᱨᱢᱩ ᱛᱟᱹᱠᱤᱱ᱾ ᱢᱟ ᱛᱚᱵᱮ ᱥᱟᱱᱟᱢ ᱠᱚᱜᱮ ᱢᱩᱪᱟᱹᱫ ᱡᱚᱦᱟᱨ᱾